ᱦᱟᱭ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱟᱯᱮ ᱡᱚᱛᱚ ᱠᱚ ᱣᱮᱞᱠᱟᱢ ᱜᱮ ᱥᱩᱱᱤᱞ, ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚ ᱥᱟᱱᱛᱟᱞᱤ ᱴᱤᱯᱥ᱾ ᱛᱚ ᱛᱮᱦᱮᱧᱟᱜ ᱵᱷᱤᱰᱤᱭᱳ ᱨᱮ ᱟᱯᱮᱧ ᱞᱟᱹᱭ ᱟᱯᱮᱭᱟ, ᱡᱟᱦᱟᱸᱭ ᱠᱚ ᱴᱮᱠᱥ ᱤᱱᱯᱷᱚᱨᱢᱮᱥᱚᱱ ᱟᱹᱣᱨᱤ ᱥᱟᱵᱢᱤᱴ ᱟᱯᱮ, ᱛᱮᱦᱮᱧᱟᱜ ᱱᱤᱭᱟᱹ ᱵᱷᱤᱰᱤᱭᱳ ᱨᱮ ᱯᱩᱨᱟᱹ ᱯᱨᱮᱠᱴᱤᱠᱮᱞ ᱟᱨ ᱥᱴᱮᱯ ᱵᱟᱭ ᱥᱴᱮᱯ ᱤᱧ ᱫᱮᱠᱷᱟ ᱟᱠᱟᱫᱟ᱾ ᱟᱯᱮ ᱤᱱᱟᱹ ᱧᱮᱞ ᱠᱟᱛᱮ ᱦᱚᱸ ᱥᱟᱵᱢᱤᱴ ᱫᱟᱲᱮᱭᱟᱜᱼᱟ ᱯᱮ᱾ ᱟᱨ ᱡᱟᱦᱟᱸᱭ ᱠᱚ ᱡᱩᱫᱤ ᱥᱟᱵᱢᱤᱴ ᱠᱟᱜ ᱠᱷᱟᱱ ᱯᱮ, ᱚᱱᱟ ᱨᱮᱫᱚ ᱞᱟᱹᱭ ᱞᱮᱜᱼᱟ ᱠᱚ 31 ᱡᱟᱱᱩᱣᱟᱨᱤ 2021 ᱨᱮᱱᱟᱜ ᱢᱟᱲᱟᱝ ᱨᱮᱜᱮ ᱥᱟᱵᱢᱤᱴ ᱠᱚᱨᱟᱣ ᱦᱩᱭ ᱠᱚᱜᱼᱟ᱾ ᱛᱚᱵᱮ ᱱᱤᱛᱚᱜ ᱫᱚ ᱚᱱᱟ ᱥᱟᱵ ᱢᱮ ᱡᱟᱦᱟᱸᱭ ᱵᱟᱯᱮ ᱥᱟᱵᱢᱤᱴ ᱠᱟᱜ ᱠᱷᱟᱱ ᱯᱮ, ᱛᱟᱦᱚᱞᱮ ᱟᱯᱮ ᱤᱧᱟᱹᱜ ᱱᱤᱭᱟᱹ ᱵᱷᱤᱰᱤᱭᱳ ᱨᱮ ᱯᱩᱨᱟᱹ ᱥᱴᱮᱯ ᱵᱟᱭ ᱥᱴᱮᱯ ᱤᱧ ᱫᱮᱠᱷᱟ ᱠᱟᱫᱟ, ᱱᱚᱣᱟ ᱵᱷᱤᱰᱤᱭᱳ ᱧᱮᱞ ᱠᱟᱛᱮ ᱥᱟᱵᱢᱤᱴ ᱫᱟᱲᱮᱭᱟᱜᱼᱟ ᱯᱮ᱾ ᱟᱨ ᱡᱟᱦᱟᱸᱭ ᱠᱚ ᱥᱟᱵᱢᱤᱴ ᱠᱟᱜ ᱠᱷᱟᱱ ᱯᱮ, ᱱᱩᱠᱩ ᱫᱚ ᱟᱹᱰᱤ ᱱᱟᱯᱟᱭ᱾ ᱟᱨ ᱡᱟᱦᱟᱸᱭ ᱠᱚ ᱡᱩᱫᱤ ᱵᱟᱯᱮ ᱥᱟᱵᱢᱤᱴ ᱠᱟᱜ ᱠᱷᱟᱱ ᱯᱮ, ᱢᱤᱥᱴᱮᱠ ᱡᱩᱫᱤ ᱛᱟᱦᱮᱸ ᱠᱟᱱ ᱠᱷᱟᱱ, ᱛᱟᱦᱚᱞᱮ ᱱᱤᱭᱟᱹ ᱵᱷᱤᱰᱤᱭᱳ ᱨᱮ ᱯᱩᱨᱟᱹ ᱥᱴᱮᱯ ᱤᱧ ᱫᱮᱠᱷᱟ ᱠᱟᱫᱟ, ᱱᱚᱣᱟ ᱵᱷᱤᱰᱤᱭᱳ ᱨᱮ ᱟᱯᱮ ᱧᱮᱞ ᱯᱮ, ᱟᱯᱮ ᱵᱩᱡᱽ ᱫᱟᱲᱮᱭᱟᱜᱼᱟ ᱯᱮ᱾ ᱱᱤᱛᱚᱜ ᱤᱧ ᱮᱰᱥᱮᱱᱥ ᱮᱠᱟᱣᱩᱱᱴ ᱨᱤᱧ ᱦᱮᱡ ᱟᱠᱟᱱᱟ᱾ ᱛᱚ ᱮᱰᱥᱮᱱᱥ ᱮᱠᱟᱣᱩᱱᱴ ᱨᱮ ᱡᱮᱨᱚᱠᱚᱢ ᱤᱧᱤᱧ ᱦᱤᱡᱩᱜ ᱠᱟᱱᱟ, ᱟᱯᱮ ᱦᱚᱸ ᱱᱚᱝᱠᱟ ᱠᱟᱛᱮ ᱜᱮ ᱠᱚᱨᱟᱣ ᱯᱮ᱾ ᱮᱰᱥᱮᱱᱥ ᱮᱠᱟᱣᱩᱱᱴ ᱞᱚᱜᱤᱱ ᱟᱯᱮ, ᱞᱚᱜᱤᱱ ᱠᱟᱛᱮ ᱢᱮᱱᱮᱡᱽ ᱴᱮᱠᱥ ᱤᱱᱯᱷᱳ ᱨᱮ ᱠᱞᱤᱠ ᱞᱮᱠᱷᱟᱱ ᱜᱮ ᱱᱚᱝᱠᱟ ᱚᱯᱥᱮᱱ ᱞᱟᱲᱟᱜᱼᱟ᱾ ᱛᱟᱨᱯᱚᱨᱮ ᱮᱰ ᱴᱮᱠᱥ ᱤᱱᱯᱷᱳ ᱨᱮ ᱤᱭᱟᱹ ᱠᱟᱛᱮ ᱥᱴᱟᱨᱴ ᱴᱮᱠᱥ ᱤᱱᱯᱷᱳ ᱨᱮ ᱴᱤᱯᱟᱹᱣ ᱜᱚᱫ ᱠᱟᱜ ᱯᱮ, ᱴᱷᱤᱠ ᱜᱮᱭᱟ᱾ ᱛᱟᱨᱯᱚᱨᱮ ᱟᱯᱮ ᱮᱰᱥᱮᱱᱥ ᱮᱠᱟᱣᱩᱱᱴ ᱨᱮ ᱤᱫᱤ ᱯᱮᱭᱟ᱾ ᱛᱚ ᱮᱰᱥᱮᱱᱥ ᱮᱠᱟᱣᱩᱱᱴ ᱨᱮ ᱪᱟᱞᱟᱣ ᱠᱟᱛᱮ ᱟᱯᱮᱭᱟᱜ ᱡᱤᱢᱮᱞ ᱟᱨ ᱚᱠᱚᱭᱟᱜ ᱧᱩᱛᱩᱢ ᱛᱮ ᱡᱤᱢᱮᱞ ᱮᱰᱥᱮᱱᱥ ᱮᱠᱟᱣᱩᱱᱴ ᱢᱮᱱᱟᱜᱼᱟ, ᱩᱱᱤᱭᱟᱜ ᱯᱟᱥᱣᱟᱨᱰ ᱮᱢ ᱠᱟᱛᱮ ᱞᱚᱜᱤᱱ ᱟᱯᱮ᱾ ᱞᱚᱜᱤᱱ ᱞᱮᱠᱷᱟᱱ ᱜᱮ ᱚᱱᱮ ᱚᱱᱠᱟ ᱯᱷᱟᱥᱴ ᱜᱮ ᱱᱚᱝᱠᱟ ᱦᱤᱡᱩᱜᱼᱟ, ᱴᱷᱤᱠ ᱟᱪᱷᱮ᱾ ᱯᱷᱟᱥᱴ ᱥᱴᱮᱯ ᱠᱚᱢᱯᱞᱤᱴ ᱛᱟᱯᱮ᱾ ᱛᱟᱨᱯᱚᱨᱮ ᱤᱱᱰᱤᱵᱷᱤᱡᱩᱣᱟᱞ ᱠᱷᱟᱱ ᱯᱮ, ᱟᱯᱮ ᱤᱱᱰᱤᱵᱷᱤᱡᱩᱣᱟᱞ ᱥᱤᱞᱮᱠᱴ ᱟᱯᱮ, ᱢᱟᱱᱮ ᱟᱯᱮᱭᱟᱜ ᱡᱩᱫᱤ ᱵᱤᱡᱽᱱᱮᱥ ᱵᱟᱝ ᱠᱟᱱ ᱠᱷᱟᱱ, ᱤᱱᱰᱤᱵᱷᱤᱡᱩᱣᱟᱞ ᱠᱟᱱ ᱠᱷᱟᱱ, ᱛᱚᱵᱮ ᱟᱯᱮᱭᱟᱜ ᱯᱷᱟᱥᱴ ᱨᱮᱱᱟᱜ ᱥᱤᱞᱮᱠᱴ ᱟᱯᱮ᱾ ᱛᱟᱨᱯᱚᱨᱮ ᱱᱮᱠᱥᱴ ᱦᱮᱱᱟᱜ ᱫᱚ ᱡᱟᱦᱟᱸ ᱟᱨ ᱤᱭᱩ ᱥᱤᱴᱤᱡᱮᱱᱥᱤᱯ, ᱟᱯᱮ ᱡᱩᱫᱤ ᱟᱢᱮᱨᱤᱠᱟ ᱨᱮᱱᱟᱜ ᱠᱷᱟᱱ ᱫᱚ ᱤᱭᱮᱥ ᱨᱮ ᱴᱤᱯᱟᱹᱭ ᱯᱮ, ᱟᱨ ᱡᱩᱫᱤ ᱟᱯᱮ ᱟᱢᱮᱨᱤᱠᱟ ᱨᱤᱱᱤᱡ ᱫᱚ ᱵᱟᱝ ᱠᱟᱱ ᱠᱷᱟᱱ ᱯᱮ, ᱛᱟᱦᱚᱞᱮ ᱱᱳ ᱨᱮ ᱴᱤᱯᱟᱹᱭ ᱯᱮ᱾ ᱱᱳ ᱴᱤᱯᱟᱹ ᱯᱚᱨ ᱟᱯᱮ ᱛᱷᱟᱨᱰ ᱚᱯᱥᱮᱱ ᱦᱤᱡᱩᱜᱼᱟ, ᱛᱟᱨᱯᱚᱨᱮ ᱟᱯᱮᱭᱟᱜ ᱯᱷᱟᱥᱴ ᱚᱯᱥᱮᱱ ᱥᱤᱞᱮᱠᱴ ᱟᱯᱮ᱾ ᱤᱧ ᱚᱠᱟᱴᱟᱜ ᱤᱧ ᱥᱤᱞᱮᱠᱴ ᱮᱜᱼᱟ, ᱟᱯᱮ ᱱᱚᱣᱟᱴᱟᱜ ᱜᱮ ᱠᱚᱨᱟᱣ ᱯᱮ, ᱟᱫᱟᱨᱥ ᱟᱯᱮ ᱪᱮᱫ ᱦᱚᱸ ᱵᱟᱝ ᱠᱚᱨᱟᱣ ᱦᱩᱭᱩᱜ᱾ ᱤᱧ ᱡᱮᱨᱚᱠᱚᱢ ᱠᱚᱨᱟᱣ ᱫᱟᱹᱧ, ᱟᱯᱮ ᱱᱚᱝᱠᱟ ᱠᱟᱛᱮ ᱜᱮ ᱠᱚᱨᱟᱣ ᱯᱮ, ᱴᱷᱤᱠ ᱜᱮᱭᱟ᱾ ᱟᱯᱮ ᱡᱩᱫᱤ ᱤᱱᱰᱤᱭᱟ ᱨᱤᱱᱤᱡ ᱠᱷᱟᱱ ᱯᱮ, ᱟᱯᱮ ᱡᱩᱫᱤ ᱤᱱᱰᱤᱭᱟ ᱨᱤᱱᱤᱡ ᱠᱟᱱᱟ ᱯᱮ, ᱛᱟᱦᱚᱞᱮ ᱤᱧ ᱡᱮᱨᱚᱠᱚᱢ ᱤᱧ ᱠᱚᱨᱟᱣ ᱮᱫᱟ, ᱟᱯᱮ ᱱᱚᱝᱠᱟ ᱜᱮ ᱠᱚᱨᱟᱣ ᱯᱮ, ᱴᱷᱤᱠ ᱟᱪᱷᱮ᱾ ᱟᱫᱟᱨᱥ ᱟᱨ ᱪᱮᱫ ᱦᱚᱸ ᱵᱟᱝ ᱠᱚᱨᱟᱣ ᱦᱩᱭᱩᱜ ᱛᱟᱯᱮᱭᱟ᱾ ᱟᱨ ᱟᱯᱮ ᱡᱩᱫᱤ ᱤᱱᱰᱤᱭᱟ ᱨᱤᱱᱤᱡ ᱡᱩᱫᱤ ᱵᱟᱝ ᱠᱟᱱᱟ ᱯᱮ, ᱛᱟᱦᱚᱞᱮ ᱟᱯᱮ ᱮᱴᱟᱜᱟᱜ ᱥᱤᱞᱮᱠᱴ ᱟᱯᱮ, ᱴᱷᱤᱠ ᱜᱮᱭᱟ᱾ ᱟᱨ ᱟᱯᱮ ᱡᱩᱫᱤ ᱤᱱᱰᱤᱭᱟ ᱨᱤᱱᱤᱡ ᱠᱟᱱᱟ ᱯᱮ, ᱛᱟᱦᱚᱞᱮ ᱤᱧ ᱚᱠᱟᱧ ᱥᱤᱞᱮᱠᱴ ᱮᱜᱼᱟ, ᱟᱯᱮ ᱦᱚᱸ ᱱᱚᱣᱟ ᱥᱤᱞᱮᱠᱴ ᱟᱯᱮ, ᱴᱷᱤᱠ ᱟᱪᱷᱮ᱾ ᱮᱵᱟᱨᱮ ᱴᱮᱠᱥ ᱟᱭᱰᱮᱱᱴᱤᱴᱤ ᱩᱰᱩᱠ ᱮᱱᱟ, ᱴᱷᱤᱠ ᱜᱮᱭᱟ᱾ ᱮᱵᱟᱨᱮ ᱱᱚᱝᱠᱟ ᱡᱚᱠᱷᱚᱱ ᱩᱰᱩᱠᱚᱜᱼᱟ, ᱟᱯᱮ ᱱᱚᱰᱮ ᱥᱤᱞᱮᱠᱴ ᱟᱯᱮ ᱱᱮᱢ ᱚᱯᱷ ᱤᱱᱰᱤᱵᱷᱤᱡᱩᱣᱟᱞ, ᱚᱠᱟ ᱧᱩᱛᱩᱢ ᱛᱮ ᱮᱰᱥᱮᱱᱥ ᱮᱠᱟᱣᱩᱱᱴ ᱢᱮᱱᱟᱜᱼᱟ, ᱛᱚ ᱩᱱᱤᱭᱟᱜ ᱧᱩᱛᱩᱢ ᱛᱮᱜᱮ ᱱᱚᱣᱟ ᱛᱟᱦᱮᱱᱟ᱾ ᱟᱨ ᱛᱟᱨᱯᱚᱨᱮ DBA ᱦᱮᱱᱟᱜ ᱫᱚ, ᱱᱚᱣᱟ ᱫᱚ DBA ᱜᱮ ᱛᱟᱦᱮᱱᱟ᱾ ᱛᱟᱨᱯᱚᱨᱮ ᱱᱮᱠᱥᱴ ᱨᱮᱱᱟᱜ ᱫᱚ ᱚᱠᱟ ᱠᱟᱱᱴᱨᱤ ᱨᱤᱱᱤᱡ ᱠᱟᱱᱟ, ᱤᱱᱰᱤᱭᱟ ᱨᱤᱱᱤᱡ ᱠᱟᱱ ᱠᱷᱟᱱᱮᱢ ᱤᱱᱰᱤᱭᱟ ᱜᱮ ᱥᱤᱞᱮᱠᱴ ᱟᱢ, ᱴᱷᱤᱠ ᱜᱮᱭᱟ᱾ ᱤᱧ ᱫᱚ ᱤᱱᱰᱤᱭᱟ ᱨᱤᱱᱤᱡ ᱠᱟᱱᱟ, ᱚᱱᱟ ᱠᱷᱟᱹᱛᱤᱨ ᱛᱮ ᱤᱱᱰᱤᱭᱟ ᱜᱤᱧ ᱥᱤᱞᱮᱠᱴ ᱮᱜᱼᱟ᱾ ᱛᱚ ᱟᱯᱮ ᱦᱚᱸ ᱱᱚᱝᱠᱟ ᱠᱟᱛᱮ ᱤᱱᱰᱤᱭᱟ ᱜᱮ ᱥᱤᱞᱮᱠᱴ ᱟᱯᱮ, ᱴᱷᱤᱠ ᱟᱪᱷᱮ᱾ ᱚᱱᱟ ᱨᱮᱫᱚ ᱪᱮᱫ ᱦᱚᱸ ᱵᱟᱹᱪᱩᱜᱼᱟ, ᱮᱢᱱᱤ ᱥᱤᱢᱯᱩᱞ ᱥᱟᱭᱤᱡᱽ ᱢᱮᱱᱟᱜᱼᱟ, ᱯᱨᱚᱥᱮᱥ ᱢᱮᱱᱟᱜᱼᱟ, ᱚᱱᱟ ᱠᱚ ᱯᱨᱚᱥᱮᱥ ᱯᱷᱚᱞᱳ ᱞᱮᱠᱷᱟᱱ ᱜᱮ ᱟᱢ ᱦᱚᱸᱢ ᱫᱟᱲᱮᱭᱟᱜᱼᱟ᱾ ᱛᱟᱨᱯᱚᱨᱮ ᱯᱷᱚᱨᱮᱱ ᱴᱤᱱ ᱢᱮᱱᱟᱜᱼᱟ ᱥᱮ, ᱱᱚᱰᱮ ᱟᱯᱮᱭᱟᱜ ᱯᱮᱱ ᱠᱟᱨᱰ ᱱᱚᱢᱵᱚᱨ ᱮᱢᱟ ᱯᱮ, ᱴᱷᱤᱠ ᱜᱮᱭᱟ᱾ ᱯᱮᱱ ᱠᱟᱨᱰ ᱱᱚᱢᱵᱚᱨ ᱢᱟᱥᱴ ᱮᱢ ᱛᱮᱜᱮ ᱦᱩᱭᱩᱜ ᱛᱟᱯᱮᱭᱟ, ᱟᱨ ᱞᱟᱛᱟᱨ ᱨᱮᱱᱟᱜ ᱫᱚ ᱵᱟᱝ ᱮᱢ ᱨᱮᱦᱚᱸ ᱜᱟᱱᱚᱜ ᱜᱮᱭᱟ, ᱴᱷᱤᱠ ᱜᱮᱭᱟ᱾ ᱤᱧ ᱫᱚ ᱵᱟᱝ ᱤᱧ ᱮᱢ ᱠᱟᱫᱟ, ᱚᱱᱟ ᱠᱷᱟᱹᱛᱤᱨ ᱛᱮ ᱞᱟᱹᱭ ᱠᱤᱫᱟᱹᱧ ᱵᱟᱝ ᱮᱢ ᱨᱮᱦᱚᱸ ᱜᱟᱱᱚᱜ ᱜᱮᱭᱟ᱾ ᱛᱚ ᱟᱯᱮ ᱱᱚᱣᱟᱴᱟᱜ ᱪᱮᱛᱟᱱ ᱨᱮᱱᱟᱜ ᱜᱮ ᱟᱯᱮ ᱯᱮᱱ ᱠᱟᱨᱰ ᱱᱚᱢᱵᱚᱨ ᱮᱢᱟᱯᱮ, ᱛᱟᱨᱯᱚᱨᱮ ᱱᱮᱠᱥᱴ ᱨᱮ ᱴᱤᱯᱟᱹᱣ ᱜᱚᱫ ᱠᱟᱜ ᱯᱮ, ᱵᱮᱥ᱾ ᱛᱟᱨᱯᱚᱨᱮ ᱱᱚᱝᱠᱟ ᱩᱰᱩᱠᱚᱜᱼᱟ, ᱛᱟᱨᱯᱚᱨᱮ ᱱᱚᱣᱟ ᱴᱤᱠ ᱢᱟᱨᱠ ᱮᱢᱟᱯᱮ ᱱᱚᱰᱮ, ᱯᱟᱨᱢᱟᱱᱮᱱᱴ ᱱᱚᱰᱮ ᱴᱷᱮᱱ ᱴᱤᱠ ᱢᱟᱨᱠ ᱮᱢᱟᱯᱮ, ᱵᱮᱥ᱾ ᱴᱤᱠ ᱢᱟᱨᱠ ᱮᱢ ᱠᱟᱛᱮᱫ ᱟᱯᱮ ᱮᱵᱟᱨᱮ ᱱᱚᱰᱮ ᱡᱟᱦᱟᱸ ᱛᱤᱱᱟᱹᱜ ᱜᱮ ᱦᱮᱱᱟᱜᱼᱟ ᱥᱮ, India, state, address, town, pin code, state, ᱮᱵᱟᱨᱮ ᱱᱚᱰᱮ ᱟᱯᱮᱭᱟᱜ ᱯᱩᱨᱟᱹ ᱟᱯᱮ ᱚᱠᱟ ᱨᱮ ᱛᱟᱦᱮᱱᱟᱯᱮ ᱱᱚᱣᱟ ᱠᱚ ᱧᱮᱞ ᱧᱮᱞ ᱠᱟᱛᱮ ᱯᱩᱨᱚᱱ ᱟᱯᱮ, ᱴᱷᱤᱠ ᱜᱮᱭᱟ᱾ ᱤᱧ ᱡᱮᱨᱚᱠᱚᱢᱤᱧ ᱯᱩᱨᱚᱱ ᱠᱟᱫᱟ, ᱱᱚᱝᱠᱟ ᱠᱟᱛᱮ ᱯᱩᱨᱚᱱ ᱠᱟᱛᱮ ᱱᱮᱠᱥᱴ ᱨᱮ ᱴᱤᱯᱟᱹᱣ ᱜᱚᱫ ᱠᱟᱜ ᱯᱮ᱾ ᱱᱮᱠᱥᱴ ᱨᱮ ᱴᱤᱯᱟᱹᱣ ᱠᱟᱛᱮ ᱛᱟᱨᱯᱚᱨ ᱱᱚᱰᱮ ᱦᱮᱱᱟᱜᱼᱟ ᱥᱮ ᱴᱮᱠᱥ ᱤᱱᱯᱷᱳ, ᱱᱚᱰᱮ ᱤᱭᱮᱥ ᱤᱱ ᱦᱮᱱᱟᱜᱼᱟ ᱥᱮ ᱚᱱᱟ ᱴᱮᱠᱥ ᱠᱨᱮᱰᱤᱴ ᱥᱮ ᱪᱮᱫ, ᱟᱯᱮ ᱱᱚᱰᱮ ᱤᱭᱮᱥ ᱨᱮ ᱴᱤᱯᱟᱹᱭᱟ ᱯᱮ, ᱴᱷᱤᱠ ᱜᱮᱭᱟ᱾ ᱤᱭᱮᱥ ᱨᱮ ᱴᱤᱯᱟᱹ ᱠᱟᱛᱮ ᱟᱯᱮ ᱠᱟᱱᱴᱨᱤ ᱥᱤᱞᱮᱠᱴ ᱜᱚᱫ ᱠᱟᱜ ᱯᱮ, ᱴᱷᱤᱠ ᱜᱮᱭᱟ᱾ ᱤᱧ ᱫᱚ ᱤᱭᱮᱥ ᱨᱮ ᱴᱤᱯᱟᱹ ᱠᱟᱛᱮ ᱠᱟᱱᱴᱨᱤᱧ ᱥᱤᱞᱮᱠᱴ ᱮᱜᱼᱟ᱾ ᱛᱟᱨᱯᱚᱨᱮ ᱱᱚᱣᱟᱴᱟᱜ ᱢᱟ ᱠᱚᱢᱯᱞᱤᱴ ᱮᱱᱟ᱾ ᱛᱟᱨᱯᱚᱨᱮ ᱤᱱ ᱥᱟᱨᱵᱷᱤᱥᱮᱥ ᱨᱮ ᱴᱤᱯᱟᱹᱭᱟ ᱯᱮ, ᱛᱟᱨᱯᱚᱨᱮ ᱟᱨᱴᱤᱠᱮᱞ ᱨᱮᱱᱟᱜ ᱚᱱᱟ ᱥᱤᱞᱮᱠᱴ ᱟᱯᱮ, ᱮᱠᱵᱟᱨᱮ ᱡᱚᱛᱚ ᱠᱷᱚᱱᱟᱜ ᱞᱳ ᱨᱮᱱᱟᱜ 7 ᱠᱚᱨᱟᱭ ᱯᱮ ᱟᱨ ᱱᱚᱣᱟᱴᱟᱜ 0 ᱠᱚᱨᱟᱭ ᱯᱮ᱾ ᱛᱟᱨᱯᱚᱨ ᱤᱱᱟᱹ ᱛᱟᱨᱯᱚᱨ ᱱᱚᱰᱮ ᱴᱤᱠ ᱢᱟᱨᱠ ᱮᱢ ᱜᱚᱫ ᱠᱟᱜ ᱯᱮ᱾ ᱴᱤᱠ ᱢᱟᱨᱠ ᱮᱢ ᱞᱮᱠᱷᱟᱱ ᱦᱩᱭ ᱞᱮᱠᱷᱟᱱ ᱜᱮ ᱵᱮᱥ ᱦᱩᱭᱱᱟ᱾ ᱛᱟᱨᱯᱚᱨᱮ ᱟᱨᱚ ᱞᱟᱛᱟᱨ ᱨᱮᱱᱟᱜ, ᱮᱵᱟᱨᱮ ᱞᱟᱛᱟᱨ ᱨᱮᱱᱟᱜ ᱠᱚᱨᱟᱭ ᱯᱮ, ᱞᱟᱛᱟᱨ ᱨᱮᱱᱟᱜ ᱦᱚᱸ ᱱᱚᱝᱠᱟ ᱜᱮ ᱴᱤᱠ ᱢᱟᱨᱠ ᱮᱢ ᱟᱯᱮ, ᱚᱱᱟ ᱦᱚᱸ ᱡᱮᱨᱚᱠᱚᱢ ᱠᱚᱨᱟᱭ ᱫᱚ ᱱᱚᱰᱮ ᱦᱚᱸ ᱱᱚᱝᱠᱟ ᱜᱮ ᱠᱚᱨᱟᱭ, ᱡᱚᱛᱚ ᱠᱷᱚᱱᱟᱜ ᱠᱚᱢ ᱨᱮᱱᱟᱜ ᱜᱮ ᱥᱤᱞᱮᱠᱴ ᱟᱯᱮ, 12 ᱮᱢ ᱟᱯᱮ, 12᱾ ᱛᱚ ᱱᱚᱰᱮ ᱛᱤᱱᱟᱹᱜ ᱦᱮᱱᱟᱜ? 15, 15 ᱮᱢ ᱟᱯᱮ, 30 ᱫᱚ ᱵᱟᱝ ᱮᱢ ᱟᱯᱮ, 15 ᱮᱢ ᱟᱯᱮ᱾ ᱛᱟᱨᱯᱚᱨᱮ ᱚᱱᱟ ᱦᱚᱸ ᱦᱩᱭ ᱞᱮᱠᱷᱟᱱ ᱛᱟᱨᱯᱚᱨᱮ ᱱᱚᱰᱮ ᱦᱚᱸ ᱴᱤᱠ ᱢᱟᱨᱠ ᱮᱢ ᱜᱚᱫ ᱠᱟᱜ ᱯᱮ᱾ ᱴᱤᱠ ᱢᱟᱨᱠ ᱮᱢ ᱠᱟᱛᱮ ᱛᱟᱨᱯᱚᱨᱮ ᱟᱨᱚ ᱴᱤᱠ ᱢᱟᱨᱠ ᱮᱢ ᱟᱯᱮ᱾ ᱴᱤᱠ ᱢᱟᱨᱠ ᱮᱢ ᱠᱟᱛᱮ ᱟᱨᱚ ᱟᱨᱴᱤᱠᱮᱞ ᱥᱤᱞᱮᱠᱴ ᱟᱯᱮ, 12 ᱥᱤᱞᱮᱠᱴ ᱯᱮ, ᱟᱨᱚ ᱡᱚᱛᱚ ᱠᱷᱚᱱᱟᱜ ᱠᱚᱢ ᱥᱤᱞᱮᱠᱴ ᱯᱮ, 15 ᱠᱚᱨᱟᱭ ᱯᱮ᱾ ᱛᱟᱨᱯᱚᱨᱮ ᱟᱨᱚ ᱴᱤᱠ ᱢᱟᱨᱠ ᱮᱢ ᱠᱟᱛᱮ ᱱᱮᱠᱥᱴ ᱨᱮ ᱴᱤᱯᱟᱹᱣ ᱜᱚᱫ ᱠᱟᱜ ᱯᱮ, ᱴᱷᱤᱠ ᱟᱪᱷᱮ᱾ ᱱᱮᱠᱥᱴ ᱨᱮ ᱴᱤᱯᱟᱹᱣ ᱞᱮᱠᱷᱟᱱ ᱜᱮ ᱢᱚᱴᱟᱢᱩᱴᱤ ᱯᱮᱭᱟ ᱞᱮᱵᱮᱞ ᱫᱚ ᱠᱚᱢᱯᱞᱤᱴ ᱠᱮᱫᱟ ᱯᱮ, ᱴᱷᱤᱠ ᱟᱪᱷᱮ᱾ ᱱᱮᱠᱥᱴ ᱨᱮ ᱮᱵᱟᱨ ᱧᱮᱞ ᱯᱮ, ᱱᱚᱣᱟ ᱠᱚ ᱡᱷᱚᱛᱚ ᱴᱷᱤᱠ ᱴᱷᱟᱠ ᱦᱮᱱᱟᱜᱼᱟ ᱛᱚ? ᱡᱚᱛᱚ ᱠᱷᱚᱱ ᱠᱚᱢ ᱠᱚᱢ ᱜᱮ ᱥᱤᱞᱮᱠᱴ ᱟᱯᱮ, ᱴᱷᱤᱠ ᱟᱪᱷᱮ᱾ ᱡᱚᱛᱚ ᱠᱷᱚᱱ ᱵᱮᱥᱤ ᱵᱮᱥᱤ ᱫᱚ ᱵᱟᱝ ᱥᱤᱞᱮᱠᱴ ᱟᱯᱮ, ᱡᱚᱛᱚ ᱠᱷᱚᱱ ᱠᱚᱢ ᱠᱚᱢ ᱜᱮ ᱥᱤᱞᱮᱠᱴ ᱟᱯᱮ, ᱴᱷᱤᱠ ᱟᱪᱷᱮ᱾ ᱚᱱᱟ ᱫᱚ ᱟᱯᱮᱭᱟᱜ ᱢᱚᱨᱡᱤ ᱠᱟᱱᱟ, ᱛᱚᱵᱮ ᱤᱧ ᱟᱯᱮᱧ ᱥᱟᱡᱮᱥᱴ ᱯᱮᱭᱟ ᱡᱚᱛᱚ ᱠᱷᱚᱱ ᱠᱚᱢ ᱠᱚᱢ ᱜᱮ ᱥᱤᱞᱮᱠᱴ ᱟᱯᱮ᱾ ᱤᱧ ᱦᱚᱸ ᱠᱚᱢ ᱠᱚᱢ ᱜᱮ ᱥᱤᱞᱮᱠᱴ ᱠᱟᱫᱟ᱾ ᱛᱟᱨᱯᱚᱨᱮ ᱱᱚᱰᱮ ᱟᱯᱮᱭᱟᱜ ᱰᱚᱠᱩᱢᱮᱱᱴ ᱨᱤᱵᱷᱤᱭᱩ ᱧᱮᱞ ᱧᱟᱢᱟ ᱯᱮ, ᱴᱷᱤᱠ ᱟᱪᱷᱮ᱾ ᱟᱢᱟᱜ ᱧᱩᱛᱩᱢ ᱛᱮ ᱢᱤᱫᱴᱤᱝ ᱚᱱᱠᱟᱱᱟᱜ ᱢᱤᱫᱴᱤᱝ ᱤᱭᱟᱹ ᱛᱮᱭᱟᱨ, W8BEN form ᱢᱤᱫᱴᱤᱝ ᱛᱮᱭᱟᱨ ᱮᱱᱟ, ᱴᱷᱤᱠ ᱟᱪᱷᱮ᱾ ᱟᱢ ᱱᱚᱰᱮ ᱧᱮᱞ ᱧᱟᱢᱟᱢ ᱟᱢᱟᱜ ᱱᱚᱣᱟ ᱥᱟᱨᱴᱤᱯᱷᱤᱠᱮᱴ ᱚᱯᱷ ᱚᱨᱤᱡᱤᱱ ᱥᱴᱮᱴ ᱨᱮᱱᱟᱜ ᱢᱤᱫᱴᱤᱝ ᱤᱭᱟᱹ ᱟᱢᱟᱜ ᱥᱟᱨᱴᱤᱯᱷᱤᱠᱮᱴ ᱧᱮᱞ ᱧᱟᱢᱟᱢ, ᱴᱷᱤᱠ ᱟᱪᱷᱮ, ᱛᱮᱭᱟᱨ ᱟᱠᱟᱱᱟ᱾ ᱛᱟᱨᱯᱚᱨ ᱱᱚᱣᱟ ᱛᱮᱭᱟᱨ ᱦᱩᱭ ᱞᱮᱠᱷᱟᱱ ᱜᱮ ᱛᱟᱨᱯᱚᱨ ᱱᱚᱰᱮ ᱴᱤᱠ ᱢᱟᱨᱠ ᱮᱢ ᱠᱟᱛᱮ "I confirm that I have review" ᱱᱚᱝᱠᱟ ᱚᱱᱠᱟ ᱢᱤᱫᱴᱤᱝ ᱚᱞ ᱢᱮᱱᱟᱜᱼᱟ᱾ ᱱᱚᱰᱮ ᱱᱚᱣᱟ ᱚᱞ ᱛᱟᱦᱮᱱᱟ ᱡᱚᱠᱷᱚᱱ ᱟᱯᱮ ᱱᱚᱰᱮ ᱴᱤᱠ ᱪᱤᱱᱦᱟᱹ ᱮᱢ ᱠᱟᱛᱮ ᱟᱯᱮ ᱱᱮᱠᱥᱴ ᱨᱮ ᱴᱤᱯᱟᱹᱣ ᱜᱚᱫ ᱠᱟᱜ ᱯᱮ, ᱴᱷᱤᱠ ᱟᱪᱷᱮ᱾ ᱱᱮᱠᱥᱴ ᱨᱮ ᱴᱤᱯᱟᱹᱣ ᱞᱮᱠᱷᱟᱱ ᱯᱷᱩᱞ ᱞᱤᱜᱟᱞ ᱱᱮᱢ ᱚᱯᱥᱮᱱ ᱦᱤᱡᱩᱜᱼᱟ, ᱴᱷᱤᱠ ᱟᱪᱷᱮ᱾ ᱚᱠᱟ ᱧᱩᱛᱩᱢ ᱛᱮ ᱮᱰᱥᱮᱱᱥ ᱮᱠᱟᱣᱩᱱᱴ ᱢᱮᱱᱟᱜᱼᱟ ᱩᱱᱤᱭᱟᱜ ᱧᱩᱛᱩᱢ ᱛᱮᱜᱮ ᱱᱚᱰᱮ ᱮᱢ ᱵᱩᱡᱷᱟᱹᱣᱟᱯᱮ, ᱴᱷᱤᱠ ᱟᱪᱷᱮ᱾ ᱚᱠᱚᱭᱟᱜ ᱧᱩᱛᱩᱢ ᱛᱮ ᱮᱰᱥᱮᱱᱥ ᱮᱠᱟᱣᱩᱱᱴ ᱢᱮᱱᱟᱜᱼᱟ ᱩᱱᱤᱭᱟᱜ ᱧᱩᱛᱩᱢ ᱜᱮ ᱱᱚᱰᱮ ᱵᱩᱡᱷᱟᱹᱣᱟᱯᱮ, ᱢᱚᱱᱮ ᱫᱚᱦᱚᱭᱟᱯᱮ, ᱱᱚᱣᱟ ᱩᱭᱦᱟᱹᱨ ᱫᱚᱦᱚᱭᱟᱯᱮ, ᱴᱷᱤᱠ ᱟᱪᱷᱮ? ᱮᱴᱟᱜ ᱧᱩᱛᱩᱢ ᱫᱚ ᱵᱟᱝ ᱮᱢᱟ ᱯᱮ᱾ ᱱᱚᱰᱮ ᱱᱚᱣᱟ ᱵᱩᱭᱥᱟᱹ ᱦᱩᱭ ᱞᱮᱠᱷᱟᱱ ᱜᱮ, ᱛᱟᱨᱯᱚᱨᱮ "Are you the person listed on signature section, yes ᱥᱮ no?" ᱚᱱᱮ ᱚᱸᱰᱮ ᱟᱹᱰᱤ ᱦᱚᱲ ᱜᱮ ᱵᱟᱠᱚ ᱯᱟᱸᱡᱟ ᱧᱟᱢ ᱜᱮᱭᱟ ᱠᱚ᱾ ᱛᱚ ᱱᱩᱠᱩ ᱦᱚᱲ ᱞᱟᱹᱜᱤᱫ ᱤᱧ ᱞᱟᱹᱭᱟ, ᱱᱚᱣᱟ ᱨᱮᱫᱚ ᱜᱷᱟᱵᱽᱨᱟᱣ ᱨᱮᱱᱟᱜ ᱫᱚ ᱪᱮᱫ ᱦᱚᱸ ᱵᱟᱝ ᱠᱟᱱᱟ᱾ ᱚᱸᱰᱮ ᱫᱚ ᱤᱭᱮᱥ ᱮᱢ ᱠᱚᱨᱟᱭᱟ, ᱤᱭᱮᱥ ᱮᱢ ᱠᱚᱨᱟᱭᱟ, ᱟᱨ ᱪᱮᱫ ᱦᱚᱸ ᱵᱟᱝ ᱠᱚᱨᱟᱭᱟ᱾ ᱤᱭᱮᱥ ᱠᱚᱨᱟᱣ ᱞᱮᱠᱷᱟᱱ ᱜᱮ ᱵᱮᱥ ᱦᱩᱭᱮᱱ ᱛᱟᱢᱟ᱾ ᱛᱟᱨᱯᱚᱨᱮ ᱱᱮᱠᱥᱴ ᱨᱮᱢ ᱴᱤᱯᱟᱹᱭᱟ, ᱱᱮᱠᱥᱴ ᱨᱮ ᱴᱤᱯᱟᱹ ᱯᱚᱨ ᱛᱟᱨᱯᱚᱨᱮ ᱟᱨᱚ ᱱᱚᱝᱠᱟ ᱦᱤᱡᱩᱜᱼᱟ, ᱟᱨ "Has the individual entering tax identity permanently?" ᱱᱚᱰᱮ ᱠᱚ ᱚᱞ ᱛᱟᱦᱮᱱᱟ ᱥᱮ, ᱱᱚᱰᱮ ᱟᱯᱮ ᱱᱳ ᱥᱤᱞᱮᱠᱴ ᱟᱯᱮ, ᱴᱷᱤᱠ ᱟᱪᱷᱮ? ᱱᱳ ᱥᱤᱞᱮᱠᱴ ᱠᱟᱛᱮᱫ ᱟᱨ ᱛᱟᱨᱯᱚᱨᱮ ᱴᱤᱠ ᱢᱟᱨᱠ ᱨᱮ ᱮᱢ ᱜᱚᱫ ᱠᱟᱜ ᱯᱮ, ᱵᱮᱥ᱾ ᱛᱟᱨᱯᱚᱨᱮ ᱟᱢ ᱠᱤ ᱯᱮᱢᱮᱱᱴ ᱡᱟᱦᱟᱸ ᱛᱤᱥᱮᱢ ᱧᱟᱢ ᱟᱠᱟᱫᱟ ᱥᱮ ᱵᱟᱝ ᱧᱟᱢ ᱟᱠᱟᱫᱟ? ᱡᱩᱫᱤ ᱯᱮᱢᱮᱱᱴ ᱧᱟᱢ ᱟᱠᱟᱫ ᱠᱷᱟᱱᱮᱢ, ᱛᱟᱦᱚᱞᱮ "I am providing tax for the existing payments problem", ᱱᱚᱣᱟ ᱦᱮᱱᱟᱜᱼᱟ ᱢᱤᱫᱴᱤᱝ ᱨᱤᱥᱤᱵᱷ ᱯᱮᱢᱮᱱᱴ᱾ ᱟᱨ ᱡᱩᱫᱤ ᱢᱟᱱᱮ ᱢᱤᱫ ᱫᱷᱟᱣ ᱟᱹᱣᱨᱤ ᱧᱟᱢ ᱠᱷᱟᱱ ᱯᱮ ᱟᱯᱮ, ᱤᱧ ᱚᱠᱟᱴᱟᱜ ᱤᱧ ᱥᱤᱞᱮᱠᱴ ᱠᱟᱫᱟ ᱱᱚᱣᱟ ᱜᱮ ᱥᱤᱞᱮᱠᱴ ᱟᱯᱮ᱾ ᱛᱟᱨᱯᱚᱨ ᱱᱚᱣᱟ ᱥᱤᱞᱮᱠᱴ ᱯᱚᱨ ᱛᱟᱨᱯᱚᱨᱮ ᱱᱚᱰᱮ ᱦᱮᱱᱟᱜᱼᱟ, ᱟᱨ ᱮᱵᱟᱨᱮ ᱴᱤᱠ ᱢᱟᱨᱠ ᱮᱢ ᱜᱚᱫ ᱠᱟᱜ ᱯᱮ, ᱯᱷᱟᱲᱟᱜ ᱠᱷᱟᱱ ᱯᱮ ᱯᱷᱟᱲᱟᱜ ᱯᱮ, ᱵᱟᱝ ᱯᱷᱟᱲᱟᱜ ᱠᱷᱟᱱ ᱯᱮ ᱵᱟᱝ ᱯᱷᱟᱲᱟᱜ ᱯᱮ, ᱠᱳᱱᱳ ᱫᱤᱠᱠᱟᱛ ᱵᱟᱹᱪᱩᱜᱼᱟ᱾ ᱴᱤᱠ ᱢᱟᱨᱠ ᱮᱢ ᱜᱚᱫ ᱠᱟᱜ ᱯᱮ, ᱵᱮᱥ᱾ ᱛᱟᱨᱯᱚᱨᱮ ᱟᱨᱚ ᱴᱤᱠ ᱢᱟᱨᱠ ᱮᱢ ᱜᱚᱫ ᱠᱟᱜ ᱯᱮ, ᱞᱟᱛᱟᱨ ᱨᱮᱱᱟᱜ ᱤᱧ ᱱᱚᱣᱟ ᱴᱤᱠ ᱢᱟᱨᱠ ᱮᱢ ᱜᱚᱫ, ᱟᱯᱮ ᱦᱚᱸ ᱱᱚᱣᱟ ᱴᱤᱠ ᱢᱟᱨᱠ ᱮᱢᱟ ᱯᱮ᱾ ᱴᱤᱠ ᱢᱟᱨᱠ ᱮᱢ ᱠᱟᱛᱮᱫ ᱤᱭᱟᱹᱨᱮ ᱴᱤᱠ ᱢᱟᱨᱠ ᱮᱢ ᱞᱮᱠᱷᱟᱱ ᱜᱮ ᱱᱚᱰᱮ ᱟᱹᱜᱩ ᱯᱮᱭᱟᱭ ᱢᱤᱫᱴᱤᱝ ᱟᱞᱟᱫᱟ ᱢᱤᱫᱴᱤᱝ, ᱢᱟᱱᱮ ᱦᱩᱭᱮᱱ ᱛᱟᱯᱮᱭᱟ, ᱟᱯᱮ ᱡᱷᱚᱛᱚ ᱰᱚᱠᱩᱢᱮᱱᱴᱥ ᱮᱢ ᱠᱟᱫᱟ ᱯᱮ ᱥᱮ ᱦᱩᱭᱮᱱ ᱛᱟᱯᱮᱭᱟ᱾ ᱮᱵᱟᱨᱮ ᱱᱚᱰᱮ ᱴᱤᱠ ᱢᱟᱨᱠ ᱮᱢ ᱞᱮᱠᱷᱟᱱ ᱜᱮ ᱮᱠᱵᱟᱨᱮ ᱡᱷᱚᱛᱚ ᱦᱩᱭ ᱠᱟᱱᱟ᱾ ᱧᱮᱞ ᱢᱮ ᱱᱤᱛᱚᱜ ᱡᱷᱚᱛᱚ ᱨᱮᱰᱤ ᱦᱩᱭᱮᱱ ᱛᱤᱧᱟ᱾ ᱥᱳ ᱯᱷᱨᱮᱱᱰ, ᱟᱯᱮ ᱵᱩᱡᱽ ᱫᱟᱲᱮᱭᱟᱫᱟ ᱯᱮ, ᱤᱱᱠᱟᱹ ᱠᱟᱛᱮ ᱟᱯᱮ ᱠᱚᱢᱯᱞᱤᱴ ᱟᱯᱮ ᱡᱟ ᱮᱵᱷᱨᱤ ᱯᱨᱚᱥᱮᱥ ᱤᱧ ᱡᱮᱨᱚᱠᱚᱢ ᱠᱟᱛᱮᱧ ᱠᱚᱨᱟᱣ ᱠᱮᱫᱟ, ᱟᱯᱮ ᱠᱟᱛᱷᱟ ᱵᱟᱝ ᱟᱸᱡᱚᱢ ᱨᱮᱦᱚᱸ ᱯᱮ ᱡᱮᱨᱚᱠᱚᱢ ᱤᱧ ᱠᱚᱨᱟᱣ ᱮᱫᱟ, ᱟᱯᱮ ᱱᱚᱝᱠᱟ ᱠᱟᱛᱮ ᱜᱮ ᱠᱚᱢᱯᱞᱤᱴ ᱟᱯᱮ, ᱴᱷᱤᱠ ᱜᱮᱭᱟ? ᱠᱚᱢᱯᱞᱤᱴ ᱞᱮᱠᱷᱟᱱ ᱜᱮ ᱟᱯᱮᱭᱟᱜ ᱯᱩᱨᱟᱹ ᱦᱩᱭ ᱩᱛᱟᱹᱨ ᱮᱱᱟ, ᱴᱷᱤᱠ ᱜᱮᱭᱟ? ᱛᱟᱨᱯᱚᱨ ᱟᱯᱮ ᱮᱰᱥᱮᱱᱥ ᱥᱮᱠᱥᱚᱱ ᱨᱮ ᱦᱤᱡᱩᱜ ᱟᱯᱮ, ᱧᱮᱞ ᱟᱯᱮ ᱚᱞᱨᱮᱰᱤ ᱮᱯᱨᱩᱵᱷᱰ ᱦᱩᱭ ᱠᱟᱱᱟ, ᱠᱞᱮᱢ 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 ᱡᱷᱚᱛᱚ ᱜᱮ ᱚᱞ ᱛᱟᱦᱮᱱᱟ, ᱴᱷᱤᱠ ᱜᱮᱭᱟ?